ᱡᱚᱦᱟᱨ ᱜᱮ᱾ ᱢᱤᱫᱴᱮᱱ ᱠᱷᱚᱵᱚᱨ, ᱱᱟᱣᱟ ᱱᱟᱣᱟ ᱟᱯᱰᱮᱴ ᱤᱧ ᱧᱟᱢ ᱟᱠᱟᱫᱟ, ᱚᱱᱟ ᱟᱯᱮ ᱜᱮ ᱢᱤᱫᱴᱮᱱ ᱠᱷᱚᱵᱚᱨᱤᱧ ᱟᱸᱡᱚᱢ ᱟᱯᱮ ᱠᱟᱱᱟ᱾ ᱱᱤᱭᱟᱹ ᱠᱷᱚᱵᱚᱨ ᱫᱚ ᱠᱟᱱᱟ ᱵᱚᱞᱮ ᱠᱩᱲᱤ ᱠᱚᱲᱟ ᱧᱟᱯᱟᱢ ᱥᱚᱝᱥᱛᱷᱟ ᱢᱤᱫᱴᱮᱱ ᱟᱹᱰᱤ ᱢᱚᱡᱽ ᱛᱮᱭᱟᱨ ᱟᱠᱟᱱ ᱛᱟᱵᱚᱱᱟ ᱟᱵᱚ ᱥᱟᱱᱛᱟᱲ ᱥᱚᱢᱟᱡᱽ ᱡᱟᱭᱜᱟ ᱨᱮ᱾ ᱱᱤᱭᱟᱹ ᱫᱚ ᱠᱟᱱᱟ ᱰᱩᱢᱨᱤᱭᱟ, ᱯᱨᱚᱠᱷᱚᱸᱰ ᱰᱟᱱᱰᱠᱷᱳᱨᱟ, ᱡᱮᱞᱟ ᱠᱟᱴᱤᱦᱟᱨ, ᱵᱤᱦᱟᱨ ᱨᱮᱱᱟᱜ᱾ ᱟᱹᱰᱤ ᱵᱟᱲᱦᱤᱭᱟᱹ ᱠᱟᱱᱟ ᱵᱚᱞᱮ ᱠᱩᱲᱤ ᱠᱚᱲᱟ ᱧᱟᱯᱟᱢ ᱥᱚᱝᱥᱛᱷᱟ᱾ ᱚᱱᱟ ᱫᱚ 7 ᱮᱯᱨᱤᱞ ᱢᱮᱱᱟᱜᱼᱟ, ᱜᱟᱯᱟ᱾ ᱛᱮᱦᱮᱧ ᱵᱷᱤᱰᱤᱭᱳᱧ ᱟᱯᱞᱳᱰ ᱠᱟᱱᱟ᱾ ᱟᱯᱮ ᱡᱤᱛᱱᱟ ᱵᱷᱤ ᱠᱚᱲᱟᱧ ᱵᱟᱲᱟᱭ ᱦᱚᱪᱚᱭᱮᱫ ᱯᱮᱭᱟ, ᱪᱟᱞᱟᱜ ᱯᱮ ᱟᱨ ᱚᱸᱰᱮ ᱡᱚᱨᱩᱨ ᱟᱯᱮᱭᱟᱜ ᱢᱚᱱ ᱞᱟᱜᱟᱣ ᱠᱟᱛᱮ ᱚᱸᱰᱮ ᱵᱷᱟᱜᱽ ᱦᱟᱛᱟᱣ ᱯᱮ᱾ ᱠᱩᱲᱤ ᱠᱚᱲᱟ ᱥᱚᱝᱥᱛᱷᱟ, ᱟᱭᱢᱟ ᱞᱮᱠᱟᱱ ᱮᱠᱴᱚᱨ ᱠᱚ ᱦᱤᱡᱩᱜ ᱠᱟᱱᱟ, ᱮᱠᱴᱨᱮᱥ ᱠᱚ ᱦᱤᱡᱩᱜ ᱠᱟᱱᱟ, ᱟᱭᱢᱟ ᱞᱮᱠᱟᱱ ᱦᱤᱨᱳᱭᱤᱱ, ᱦᱤᱨᱳ ᱠᱚ ᱟᱨ ᱰᱟᱱᱥᱟᱨ ᱠᱚᱠᱚ ᱦᱤᱡᱩᱜ ᱠᱟᱱᱟ᱾ ᱟᱨ ᱚᱸᱰᱮ ᱪᱟᱞᱟᱣ ᱠᱟᱛᱮ ᱵᱷᱟᱜᱽ ᱦᱟᱛᱟᱣ ᱯᱮ, ᱵᱟᱠᱷᱟᱡ ᱚᱸᱰᱮᱱ ᱠᱚ ᱠᱚᱢᱤᱴᱤ ᱠᱚ ᱟᱥᱠᱮᱛ ᱠᱚ ᱟᱹᱭᱠᱟᱹᱣᱟ᱾ ᱟᱸᱡᱚᱢ ᱯᱮ ᱚᱸᱰᱮᱱᱟᱜ ᱯᱨᱚᱪᱟᱨ᱾ Jharkhand Bayar Opera. New Jharkhand Bayar Opera. New Jharkhand Bayar Opera. New Jharkhand Bayar Opera. ᱟᱨ ᱱᱤᱭᱩ ᱡᱷᱟᱲᱠᱷᱚᱸᱰ ᱵᱟᱭᱟᱨ ᱚᱯᱮᱨᱟ ᱦᱚᱛᱮ ᱛᱮᱜᱮ ᱛᱚ ᱱᱟᱵᱟᱪᱟ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱜᱚᱴᱟ ᱢᱤᱫ ᱧᱤᱫᱟᱹ ᱦᱤᱱᱫᱤ ᱯᱷᱤᱞᱢ ᱥᱤᱱᱮᱢᱟ ᱞᱮᱠᱟ ᱦᱩᱭᱩᱜ ᱞᱟᱹᱜᱤᱫᱚᱜᱼᱟ᱾ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟ ᱫᱷᱟᱢᱟᱠᱟ, ᱜᱟᱨᱢᱟ ᱜᱟᱨᱢᱤ ᱫᱷᱟᱢᱟᱠᱟ᱾ ᱟᱞᱮ ᱢᱟᱫᱷᱮᱨ ᱰᱩᱢᱨᱤᱭᱟᱹ ᱢᱮᱞᱟ ᱴᱟᱺᱰᱤ ᱨᱮ ᱱᱤᱭᱩ ᱡᱷᱟᱲᱠᱷᱚᱸᱰ ᱵᱟᱭᱟᱨ ᱚᱯᱮᱨᱟ ᱦᱚᱛᱮᱡ ᱛᱮ ᱮᱞᱵᱟᱢ ᱦᱤᱨᱳᱭᱤᱱ ᱚᱱᱚᱞᱤ ᱦᱮᱢᱵᱨᱚᱢ᱾ ᱫᱮᱞᱟ ᱥᱟᱱᱟᱢ ᱦᱚᱲ ᱜᱮ ᱢᱟᱛᱷᱮᱞᱤ ᱰᱩᱢᱨᱤᱭᱟ ᱢᱮᱞᱟ ᱴᱟᱺᱰᱤ ᱨᱮ᱾ ᱚᱱᱟ ᱦᱚᱸ ᱜᱟᱯᱟ ᱢᱤᱫ ᱫᱟᱨᱟᱭ ᱠᱟᱱ ᱧᱤᱫᱟᱹ ᱜᱚᱴᱟ ᱢᱟᱦᱟ, ᱤᱝᱨᱮᱡᱤ 7 ᱮᱯᱨᱤᱞ 2025 ᱫᱤᱱ ᱥᱳᱢᱵᱟᱨ ᱦᱤᱞᱳᱜ᱾ ᱦᱮᱸ, ᱤᱝᱨᱮᱡᱤ 7 ᱮᱯᱨᱤᱞ 2025 ᱫᱤᱱ ᱥᱳᱢᱵᱟᱨ ᱦᱤᱞᱳᱜ᱾ ᱥᱚᱦᱚᱨ ᱥᱮᱴᱮᱨᱚᱜ ᱠᱟᱱᱟᱭ ᱜᱟᱱᱴᱟ ᱨᱮᱭᱟᱜ ᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱦᱤᱨᱳ ᱞᱮᱠᱟᱱᱟᱜ ᱵᱟᱪᱷᱟ ᱡᱩᱲᱩᱠ ᱡᱩᱲᱩᱠ ᱯᱷᱟᱹᱱᱴᱤ ᱟᱛᱮ᱾ ᱟᱨ ᱛᱟᱹᱨᱩᱵ ᱞᱮᱠᱟᱱᱟᱜ ᱵᱟᱪᱷᱟ 12 ᱦᱟᱛ ᱫᱚᱱ ᱟᱛᱮ᱾ ᱫᱩᱢᱠᱟ ᱡᱷᱟᱲᱠᱷᱚᱸᱰ ᱨᱮᱱ ᱥᱩᱯᱟᱨ ᱥᱩᱯᱟᱨ ᱴᱚᱯ ᱥᱟᱱᱛᱟᱲᱤ ᱡᱟᱛᱨᱟ ᱵᱟᱭᱟᱨ᱾ ᱱᱤᱭᱩ ᱡᱷᱟᱲᱠᱷᱚᱸᱰ ᱵᱟᱭᱟᱨ ᱚᱯᱮᱨᱟ᱾ ᱱᱤᱭᱩ ᱡᱷᱟᱲᱠᱷᱚᱸᱰ ᱵᱟᱭᱟᱨ ᱚᱯᱮᱨᱟ᱾ ᱱᱤᱭᱩ ᱡᱷᱟᱲᱠᱷᱚᱸᱰ ᱵᱟᱭᱟᱨ ᱚᱯᱮᱨᱟ᱾ ᱱᱤᱭᱩ ᱡᱷᱟᱲᱠᱷᱚᱸᱰ ᱵᱟᱭᱟᱨ ᱚᱯᱮᱨᱟ᱾ ᱟᱨ ᱱᱤᱭᱩ ᱡᱷᱟᱲᱠᱷᱚᱸᱰ ᱵᱟᱭᱟᱨ ᱚᱯᱮᱨᱟ ᱦᱚᱛᱮ ᱛᱮᱜᱮ ᱛᱚ ᱱᱟᱵᱟᱪᱟ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱜᱚᱴᱟ ᱢᱤᱫ ᱧᱤᱫᱟᱹ ᱦᱤᱱᱫᱤ ᱯᱷᱤᱞᱢ ᱥᱤᱱᱮᱢᱟ ᱞᱮᱠᱟ ᱦᱩᱭᱩᱜ ᱞᱟᱹᱜᱤᱫᱚᱜᱼᱟ᱾ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟ ᱫᱷᱟᱢᱟᱠᱟ, ᱜᱟᱨᱢᱟ ᱜᱟᱨᱢᱤ ᱫᱷᱟᱢᱟᱠᱟ᱾ ᱟᱞᱮ ᱢᱟᱫᱷᱮᱨ ᱰᱩᱢᱨᱤᱭᱟᱹ᱾